ᱥᱟᱱᱟᱢ ᱠᱚᱜᱮ ᱡᱚᱦᱟᱨ᱾ ᱟᱹᱞᱤᱧ ᱵᱤᱡᱮᱱᱫᱨᱚ ᱦᱟᱸᱥᱫᱟ᱾ ᱟᱨ ᱟᱵᱚ ᱵᱟᱲᱟᱭᱟᱵᱚᱱ ᱤᱢᱮᱞ ᱟᱭᱰᱤ ᱥᱮ ᱯᱟᱥᱣᱟᱨᱰ ᱮᱢᱟᱱ ᱠᱚᱵᱚᱱ ᱦᱤᱲᱤᱧ ᱟᱠᱟᱫᱼᱟ, ᱟᱨ ᱥᱮ ᱚᱱᱟ ᱯᱟᱥᱣᱟᱨᱰ ᱡᱩᱫᱤ ᱵᱟᱲᱟᱭᱮᱫᱼᱟ ᱵᱚ ᱥᱮ ᱵᱟᱵᱚ ᱵᱟᱲᱟᱭᱟ, ᱢᱮᱱᱠᱷᱟᱱ ᱢᱤᱫ ᱠᱟᱹᱴᱤᱡ ᱵᱚ ᱵᱟᱲᱟᱭ ᱫᱟᱲᱮᱭᱟᱜᱼᱟ ᱡᱮ ᱚᱱᱟ ᱤᱢᱮᱞ ᱟᱭᱰᱤ ᱫᱚ ᱪᱮᱫ ᱠᱟᱱᱟ᱾ ᱦᱮᱸ, ᱟᱨ ᱚᱱᱟ ᱥᱟᱶᱛᱮ ᱡᱩᱫᱤ ᱱᱚᱢᱵᱚᱨ ᱵᱚ ᱮᱢ ᱟᱠᱟᱫᱼᱟ, ᱛᱚ ᱚᱱᱟ ᱤᱢᱮᱞ ᱟᱭᱰᱤ ᱟᱨ ᱚᱱᱟ ᱤᱢᱮᱞ ᱡᱟᱦᱟᱸ .com ᱢᱮᱱᱟᱜᱼᱟ, ᱚᱱᱟ ᱵᱚ ᱵᱟᱲᱟᱭ ᱠᱮᱫ ᱠᱷᱟᱱ ᱜᱮ ᱱᱟᱦᱟᱜ᱾ ᱟᱨ ᱯᱟᱥᱣᱟᱨᱰ ᱵᱟᱲᱟᱭ ᱞᱟᱹᱜᱤᱫ ᱫᱚ ᱡᱟᱦᱟᱸ ᱱᱚᱢᱵᱚᱨ ᱵᱚ ᱮᱢ ᱟᱠᱟᱫᱼᱟ, ᱚᱱᱟ ᱨᱮ ᱠᱚᱱᱯᱷᱟᱨᱢ ᱠᱳᱰ ᱪᱟᱞᱟᱜᱼᱟ ᱟᱯᱱᱟᱨᱟᱜ ᱯᱷᱳᱱ ᱱᱚᱢᱵᱚᱨ ᱨᱮ, ᱢᱮᱱᱫᱚ ᱡᱟᱦᱟᱸ ᱢᱳᱵᱟᱭᱤᱞ ᱱᱚᱢᱵᱚᱨ ᱨᱮ ᱡᱩᱫᱤ ᱮᱢ ᱟᱠᱟᱫ ᱵᱚ ᱠᱷᱟᱡ᱾ ᱛᱚ ᱢᱟᱲᱟᱝ ᱟᱵᱚ ᱫᱚᱵᱚ ᱵᱟᱲᱟᱭᱟ ᱤᱢᱮᱞ ᱟᱭᱰᱤ ᱪᱮᱫ ᱞᱮᱠᱟ ᱵᱚ ᱪᱮᱠᱟ᱾ ᱛᱚ ᱟᱵᱚ ᱫᱚ ᱚᱠᱟ ᱨᱮᱵᱚ ᱪᱟᱞᱟᱜᱼᱟ? ᱪᱟᱞᱟᱜ ᱟᱵᱚ ᱟᱵᱚᱣᱟᱜ ᱡᱤᱢᱮᱞ ᱨᱮ, ᱡᱟᱦᱟᱸ ᱮᱯᱥ ᱦᱮᱱᱟᱜᱼᱟ, ᱚᱸᱰᱮ ᱵᱚᱱ ᱪᱟᱞᱟᱜᱼᱟ᱾ ᱚᱱᱟ ᱮᱯ ᱨᱮᱵᱚᱱ ᱫᱟᱵᱟᱣᱟ, ᱚᱸᱰᱮ ᱜᱮ ᱟᱵᱚᱣᱟᱜ ᱡᱤᱢᱮᱞ ᱨᱮᱱᱟᱜ ᱩᱨᱩᱢ ᱫᱚ ᱦᱩᱭ ᱫᱟᱲᱮᱭᱟᱜᱼᱟ᱾ ᱛᱚ ᱱᱚᱝᱠᱟᱧ ᱫᱟᱵᱟᱣ ᱠᱮᱜᱼᱟ, ᱟᱨ ᱱᱚᱣᱟ ᱡᱤᱢᱮᱞ ᱱᱚᱰᱮ ᱢᱮᱱᱟᱜᱼᱟ, ᱡᱤᱢᱮᱞ ᱨᱮᱧ ᱫᱟᱵᱟᱣ ᱠᱮᱫ ᱛᱟᱵᱚᱱᱟ᱾ ᱡᱤᱢᱮᱞ ᱨᱮᱧ ᱫᱟᱵᱟᱣ ᱠᱮᱫ ᱛᱟᱭᱚᱢ ᱱᱚᱝᱠᱟ ᱦᱤᱡᱩᱜᱼᱟ᱾ ᱟᱨ ᱱᱚᱜᱼᱚᱭ ᱪᱮᱛᱟᱱ ᱨᱮ ᱧᱮᱞᱚᱜ ᱠᱟᱱᱟ, ᱦᱮᱸ ᱥᱮ, ᱡᱟᱦᱟᱸ ᱞᱚᱜᱤᱱ ᱟᱠᱟᱫ ᱛᱟᱵᱚᱱᱟ ᱯᱮ ᱤᱢᱮᱞ ᱛᱮ, ᱡᱤᱢᱮᱞ ᱛᱮ, ᱩᱱᱠᱩᱣᱟᱜ ᱱᱚᱝᱠᱟ ᱡᱚᱡᱚᱢ ᱟᱲᱮ ᱨᱮ ᱧᱮᱞᱚᱜᱼᱟ ᱟᱯᱱᱟᱨ ᱞᱚᱜ ᱡᱮᱞᱮᱠᱟ ᱜᱮ᱾ ᱡᱟᱦᱟᱸ ᱯᱷᱳᱴᱳ ᱞᱟᱜᱟᱣ ᱟᱠᱟᱫ ᱩᱱᱤ ᱫᱚ ᱯᱷᱳᱴᱳ ᱧᱮᱞᱚᱜ ᱛᱟᱭᱟ, ᱟᱨ ᱵᱟᱭ ᱞᱟᱜᱟᱣ ᱠᱟᱫᱟ ᱛᱚ ᱩᱱᱤᱭᱟᱜ ᱡᱟᱦᱟᱸ ᱧᱩᱛᱩᱢ ᱛᱮ ᱵᱮᱱᱟᱣ ᱠᱟᱫᱟᱭ ᱚᱱᱟ ᱨᱮᱱᱟᱜ ᱮᱦᱚᱵ ᱟᱪᱷᱟᱨ ᱡᱟᱦᱟᱸ ᱫᱚ ᱠᱮᱯᱤᱴᱟᱞ ᱞᱮᱴᱟᱨ ᱛᱮ ᱧᱮᱞᱚᱜᱼᱟ᱾ ᱱᱚᱰᱮ ᱵᱚ ᱦᱮᱡ ᱮᱱᱟ, ᱚᱱᱟ ᱛᱟᱭᱚᱢ ᱟᱵᱚ ᱱᱚᱰᱮ ᱱᱚᱣᱟ ᱴᱷᱮᱡ ᱜᱮᱵᱚᱱ ᱫᱟᱵᱟᱣᱟ᱾ ᱱᱚᱰᱮ ᱫᱟᱵᱟᱣ ᱛᱟᱭᱚᱢ ᱱᱚᱝᱠᱟ ᱵᱚ ᱫᱟᱵᱟᱣ ᱠᱮᱫ ᱜᱮ, ᱫᱟᱵᱟᱣ ᱞᱮᱠᱷᱟᱡ ᱜᱮ ᱱᱚᱰᱮ ᱟᱵᱚᱣᱟᱜ ᱤᱢᱮᱞ ᱱᱚᱰᱮ ᱩᱫᱩᱜᱟᱭ ᱱᱚᱝᱠᱟ, ᱡᱮᱞᱮᱠᱟ ᱤᱧᱟᱹᱜ ᱵᱤᱡᱮᱱᱫᱨᱚ ᱦᱟᱸᱥᱫᱟ ᱱᱚᱝᱠᱟ 05 ᱱᱚᱝᱠᱟ ᱡᱟᱦᱟᱸ ᱜᱮ᱾ ᱛᱚ ᱟᱯᱮ ᱦᱚᱸ ᱱᱚᱝᱠᱟ ᱜᱮ ᱡᱤᱢᱮᱞ ᱯᱮ ᱪᱮᱠ ᱫᱟᱲᱮᱭᱟᱛᱟ ᱵᱚᱱᱟ᱾ ᱟᱨ ᱱᱚᱝᱠᱟ ᱪᱮᱠ ᱞᱮᱠᱷᱟᱱ ᱜᱮ ᱟᱯᱮᱭᱟᱜ ᱤᱢᱮᱞ ᱟᱭᱰᱤ ᱨᱮᱱᱟᱜ ᱵᱟᱨᱮ ᱛᱮᱯᱮ ᱵᱟᱲᱟᱭ ᱠᱮᱫ ᱜᱮᱭᱟ᱾ ᱟᱨ ᱱᱚᱣᱟ ᱠᱷᱚᱱ ᱟᱯᱱᱟᱨ ᱡᱤᱢᱮᱞ ᱠᱷᱚᱱ ᱮᱴᱟᱜ ᱦᱚᱲᱟᱜ ᱤᱢᱮᱞ ᱛᱮ ᱵᱚ ᱡᱟᱦᱟᱱᱟᱜ ᱵᱚᱱ ᱵᱷᱮᱡᱟ ᱫᱟᱲᱮᱭᱟᱜᱼᱟ ᱥᱮ ᱵᱚᱱ ᱫᱚᱦᱚ ᱫᱟᱲᱮᱭᱟᱜᱼᱟ᱾ ᱛᱚ ᱤᱢᱮᱞ ᱛᱟᱦᱮᱱ ᱠᱷᱟᱱ ᱜᱮ ᱟᱭᱢᱟ ᱥᱩᱵᱤᱫᱷᱟ ᱦᱩᱭ ᱫᱟᱲᱮᱭᱟᱜᱼᱟ᱾ ᱛᱚ ᱵᱩᱡᱷᱟᱹᱣ ᱫᱟᱲᱮᱭᱟᱜ ᱛᱟᱵᱚᱱᱟᱯᱮ ᱱᱚᱣᱟ ᱡᱤᱢᱮᱞ ᱪᱮᱫ ᱞᱮᱠᱟ ᱠᱚ ᱪᱮᱠᱟ, ᱛᱚ ᱱᱚᱝᱠᱟ ᱠᱟᱛᱮ ᱵᱟᱲᱟᱭᱚᱜᱼᱟ᱾ ᱴᱷᱤᱠ ᱜᱮᱭᱟ, ᱢᱟ ᱛᱚᱵᱮ ᱠᱷᱟᱱ ᱢᱩᱪᱟᱹᱫ ᱨᱮ ᱡᱚᱦᱟᱨ᱾ ᱡᱩᱫᱤ ᱵᱟᱝ ᱵᱟᱲᱟᱭ ᱠᱟᱱᱟ ᱛᱚ ᱫᱚᱦᱲᱟ ᱛᱮ ᱟᱨᱦᱚᱸ ᱞᱟᱹᱭ ᱛᱟᱵᱚᱱ ᱯᱮ, ᱚᱱᱟ ᱵᱚᱱ ᱵᱮᱱᱟᱣᱟ᱾